ᱥᱟᱹᱨᱤ ᱱᱤᱭᱩᱡᱽ ᱨᱮ ᱥᱟᱱᱟᱢ ᱠᱚᱜᱮ ᱫᱩᱠᱷᱟᱹᱞᱤ ᱠᱷᱚᱵᱚᱨ ᱪᱟᱞ ᱦᱩᱭᱩᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱣ ᱚᱠᱛᱚ ᱨᱮᱱ ᱨᱟᱱᱤᱵᱟᱸᱫᱷ ᱵᱞᱚᱠ ᱯᱟᱨᱜᱟᱱᱟ ᱟᱨ ᱪᱟᱞᱟᱜ ᱠᱟᱱ ᱫᱤᱱ ᱨᱮᱱ ᱟᱹᱫᱤᱵᱟᱹᱥᱤ ᱮᱠᱚᱛᱟ ᱢᱚᱧᱪᱚ ᱠᱷᱟᱛᱲᱟ ᱛᱚᱞᱟᱴ ᱥᱩᱛᱨᱮᱛ ᱢᱟᱹᱱ ᱫᱷᱚᱱᱮᱥᱣᱚᱨ ᱴᱩᱰᱩ ᱫᱚ ᱦᱚᱲᱢᱚ ᱟᱡᱟᱨ ᱛᱮ ᱠᱳᱞᱠᱟᱛᱟ ᱨᱮᱭᱟᱜ ᱢᱤᱫ ᱥᱚᱨᱠᱟᱨᱤ ᱦᱚᱥᱯᱤᱴᱟᱞ ᱨᱮ ᱡᱤᱣᱤ ᱵᱟᱹᱛᱤ ᱤᱲᱤᱡ ᱟᱠᱟᱱ ᱛᱟᱭᱟ᱾ ᱤᱥᱤ ᱫᱤᱱ ᱜᱟᱱ ᱢᱟᱲᱟᱝ ᱠᱷᱚᱱ ᱨᱟᱱᱤᱵᱟᱸᱫᱷ ᱦᱚᱥᱯᱤᱴᱟᱞ, ᱤᱱᱟᱹ ᱛᱟᱭᱚᱢ ᱠᱳᱞᱠᱟᱛᱟ ᱨᱮᱭᱟᱜ ᱦᱚᱥᱯᱤᱴᱟᱞ ᱨᱮ ᱵᱷᱚᱨᱛᱤ ᱦᱩᱭ ᱞᱮᱱᱟ᱾ ᱵᱟᱰᱟᱭᱚᱜ ᱠᱟᱱᱟ, ᱵᱞᱟᱰ ᱠᱮᱱᱥᱟᱨ ᱠᱷᱟᱹᱛᱤᱨ ᱜᱮ ᱱᱚᱝᱠᱟ ᱢᱤᱫᱴᱟᱝ ᱫᱩᱠ ᱫᱚ ᱧᱩᱨᱩᱭᱮᱱᱟ᱾ ᱠᱳᱞᱠᱟᱛᱟ ᱨᱮ ᱪᱤᱠᱤᱛᱥᱟ ᱫᱚᱢᱮ ᱞᱚᱜᱚᱱ ᱫᱷᱟᱨᱟ ᱵᱟᱝ ᱞᱟᱦᱟ ᱨᱮᱭᱟᱜ ᱠᱟᱛᱷᱟ ᱦᱚᱸ ᱢᱤᱫ ᱵᱟᱨ ᱨᱟᱠᱟᱵᱚᱜ ᱠᱟᱱᱟ᱾ ᱢᱮᱱᱠᱷᱟᱱ ᱥᱚᱢᱟᱡᱽ ᱫᱩᱞᱟᱹᱲᱤᱭᱟᱹ ᱦᱚᱲ ᱫᱷᱚᱱᱮᱥᱣᱚᱨ ᱴᱩᱰᱩᱣᱟᱜ ᱱᱚᱣᱟ ᱠᱷᱚᱵᱚᱨ ᱟᱸᱡᱚᱢ ᱠᱟᱛᱮ ᱛᱷᱤᱨ ᱵᱟᱝ ᱠᱚ ᱛᱟᱦᱮᱸ ᱫᱟᱲᱮ ᱟᱠᱟᱫᱟ᱾ ᱵᱟᱦᱟ ᱢᱟᱞᱟ ᱟᱛᱮ ᱢᱩᱪᱟᱹᱫ ᱧᱮᱯᱮᱞ ᱠᱚ ᱥᱮᱴᱮᱨ ᱟᱠᱟᱱᱟ᱾ ᱨᱟᱱᱤᱵᱟᱸᱫᱷ ᱵᱟᱡᱟᱨ ᱨᱮ ᱫᱩᱠ ᱢᱤᱪᱷᱤᱞ ᱛᱟᱞᱟᱛᱮ ᱥᱟᱶᱛᱟ ᱫᱚᱨᱚᱫᱤᱭᱟᱹ ᱢᱟᱹᱱ ᱠᱚ ᱪᱟᱞ ᱟᱠᱟᱫᱮᱭᱟ᱾ ᱪᱤᱠᱤᱛᱥᱟ ᱞᱟᱹᱜᱤᱫ ᱟᱹᱫᱤᱵᱟᱹᱥᱤ ᱮᱠᱚᱛᱟ ᱢᱚᱧᱪᱚ ᱨᱟᱱᱤᱵᱟᱸᱫᱷ ᱵᱞᱚᱠ ᱥᱚᱢᱯᱟᱫᱚᱠ ᱱᱤᱨᱚᱧᱡᱚᱱ ᱢᱳᱫᱤ ᱯᱟᱦᱴᱟ ᱠᱷᱚᱱ ᱟᱨᱚᱧᱡᱽ ᱛᱟᱦᱮᱸ ᱠᱟᱱᱟ ᱜᱚᱲᱚ ᱥᱚᱯᱚᱦᱚᱫ ᱪᱟᱞ ᱞᱟᱹᱜᱤᱫ᱾ ᱚᱱᱟ ᱞᱮᱠᱟᱛᱮ ᱥᱟᱱᱟᱢ ᱯᱟᱠᱟᱲ ᱠᱷᱚᱱ ᱜᱚᱲᱚ ᱥᱚᱯᱚᱦᱚᱫ ᱦᱚᱸ ᱥᱮᱴᱮᱨ ᱟᱠᱟᱱᱟ, ᱢᱮᱱᱠᱷᱟᱱ ᱨᱤᱠᱟᱹ ᱠᱟᱛᱮ ᱦᱚᱸ ᱵᱟᱝ ᱨᱩᱣᱟᱹᱲ ᱞᱮᱱᱟ ᱡᱤᱣᱤ ᱵᱟᱹᱛᱤ ᱫᱚ᱾ ᱥᱟᱱᱟᱢ ᱛᱷᱚᱠ ᱨᱮᱱ ᱦᱚᱲ ᱥᱮᱴᱮᱨ ᱠᱟᱛᱮ ᱫᱩᱠ ᱠᱚ ᱥᱚᱫᱚᱨ ᱟᱠᱟᱫᱟ᱾ ᱫᱮᱞᱟ ᱮᱱᱠᱷᱟᱱ ᱢᱟᱹᱱᱢᱤ ᱞᱟᱹᱜᱤᱫ ᱢᱟᱹᱱᱢᱤ, ᱢᱟᱹᱱᱢᱤ ᱵᱟᱧᱪᱟᱣ ᱢᱟᱹᱱᱢᱤᱭᱟᱜ ᱠᱟᱹᱢᱤ ᱛᱟᱞᱟᱨᱮ ᱚᱱᱟ ᱪᱤᱛᱟᱹᱨ ᱜᱮ ᱢᱮᱫ ᱛᱮᱵᱚᱱ ᱧᱮᱞᱟᱱ ᱜᱮ᱾ ᱱᱚᱣᱟ ᱢᱩᱦᱤᱢ ᱵᱮᱲᱟ ᱨᱮ ᱴᱩᱣᱟᱹᱨ ᱦᱚᱴᱚ ᱟᱠᱟᱫ ᱠᱚᱣᱟ ᱥᱟᱱᱟᱢ ᱫᱤᱥᱩᱣᱟᱹ ᱡᱮᱞᱮᱠᱟ, ᱚᱱᱠᱟᱜᱮ ᱢᱤᱫ ᱦᱚᱯᱚᱱ ᱮᱨᱟ ᱟᱨ ᱚᱲᱟᱜ ᱜᱚᱢᱠᱮ ᱦᱚᱸ᱾ ᱦᱚᱲ ᱜᱮ ᱟᱹᱰᱤ ᱟᱡᱷᱟᱴ ᱵᱩᱡᱷᱟᱹᱜ ᱠᱟᱱᱟ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱨᱚᱛᱷᱚᱢ ᱥᱟᱹᱨᱤ ᱨᱮᱱ ᱮᱵᱚᱝ ᱯᱳᱭᱞᱳ ᱡᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱮᱱ ᱫᱚ, ᱱᱚᱣᱟ ᱨᱮᱱ ᱟᱹᱭᱩᱨᱤᱭᱟᱹ ᱞᱮᱠᱟᱛᱮ ᱱᱩᱭ ᱫᱚ, ᱢᱟᱱᱮ ᱡᱟᱦᱟᱸ ᱵᱚᱱ ᱢᱮᱱ ᱫᱟᱲᱮᱭᱟᱜᱼᱟ 24 ᱜᱷᱚᱱᱴᱟ ᱟᱨᱠᱤ, 24 ᱜᱷᱚᱱᱴᱟ ᱜᱮ ᱫᱤᱥᱚᱢ ᱞᱟᱹᱜᱤᱫ, ᱥᱚᱢᱟᱡᱽ ᱞᱟᱹᱜᱤᱫ ᱥᱚᱢᱚᱭᱮ ᱮᱢ ᱠᱟᱫᱟ᱾ ᱟᱫᱚ ᱚᱱᱠᱟᱱ ᱦᱚᱲ ᱡᱚᱠᱷᱚᱱ ᱵᱟᱭ ᱛᱟᱦᱮᱸ ᱞᱮᱱᱠᱷᱟᱱ, ᱢᱟᱱᱮ ᱜᱟᱹᱞᱤᱢ ᱞᱮᱠᱟᱱ ᱦᱚᱲ ᱡᱚᱠᱷᱚᱱ ᱵᱟᱭ ᱛᱟᱦᱮᱸ ᱞᱮᱱᱠᱷᱟᱱ, ᱢᱤᱫᱴᱮᱱ ᱯᱚᱨᱤᱵᱟᱨ ᱨᱮ ᱡᱩᱫᱤ ᱢᱟᱱᱮ ᱜᱟᱨᱡᱮᱱ ᱵᱟᱭ ᱛᱟᱦᱮᱸ ᱞᱮᱱᱠᱷᱟᱱ ᱪᱮᱫ ᱞᱮᱠᱟ ᱠᱟᱹᱴᱤᱡ ᱮᱴᱠᱮᱴᱚᱬᱮ ᱥᱤᱨᱡᱟᱹᱜᱼᱟ, ᱚᱱᱟ ᱵᱩᱡᱽ ᱛᱮ, ᱥᱟᱵ ᱥᱟᱢᱴᱟᱣ ᱛᱮ ᱚᱠᱛᱚ ᱞᱟᱜᱟᱜᱼᱟ᱾ ᱴᱷᱤᱠ ᱚᱱᱠᱟ ᱜᱮ ᱱᱩᱭ ᱡᱟᱦᱟᱸ ᱡᱟᱭᱜᱟᱭ ᱠᱷᱟᱹᱞᱤ ᱦᱚᱴᱚ ᱠᱟᱫᱟ, ᱱᱚᱣᱟ ᱫᱚ ᱢᱤᱫ ᱜᱷᱟᱹᱲᱤᱡ ᱛᱮ ᱯᱩᱨᱚᱱᱚᱜ ᱞᱮᱠᱟ ᱥᱮ ᱯᱩᱨᱚᱱᱚᱜ ᱞᱮᱠᱟᱱᱟᱜ ᱫᱚ ᱵᱟᱝ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱮ ᱟᱹᱫᱤᱵᱟᱹᱥᱤ ᱮᱠᱚᱛᱟ ᱢᱚᱧᱪᱚᱣᱟᱜ ᱱᱚᱣᱟ ᱫᱚ ᱢᱤᱫᱴᱮᱱ ᱫᱩᱠ ᱨᱮᱱᱟᱜ ᱟᱨ ᱢᱤᱫᱴᱮᱱ ᱵᱟᱝ ᱴᱷᱤᱠ ᱜᱮ ᱪᱟᱸᱫᱳ ᱵᱚᱸᱜᱟ ᱴᱷᱮᱱ ᱱᱚᱣᱟ ᱫᱚ ᱦᱩᱭᱮᱱᱟ ᱟᱨ ᱪᱟᱸᱫᱳ ᱵᱚᱸᱜᱟ ᱱᱚᱝᱠᱟᱭ ᱠᱟᱹᱢᱤ ᱠᱮᱫᱟ᱾ ᱱᱩᱭ ᱡᱮ ᱫᱷᱚᱱᱮᱥᱣᱚᱨ ᱵᱟᱹᱵᱩ ᱢᱮᱱᱛᱮ ᱛᱟᱦᱮᱸ ᱠᱟᱱᱟᱭ, ᱱᱩᱭᱟᱜ ᱟᱥ ᱛᱮᱜᱮ, ᱱᱩᱭᱟᱜ ᱫᱤᱞ ᱫᱟᱲᱮ ᱛᱮᱜᱮ ᱱᱚᱜᱼᱚ ᱱᱟ ᱢᱟᱨᱟᱝ ᱟᱜ ᱤᱭᱟᱹ ᱫᱚᱭ ᱮᱢ ᱪᱟᱞ ᱦᱚᱴᱚ ᱠᱟᱣᱫᱤᱧᱟ᱾ ᱱᱩᱭᱟᱜ ᱟᱹᱭᱩᱨ ᱥᱩᱛᱩᱜ ᱛᱮᱜᱮ ᱱᱤᱝᱠᱟᱹᱱ ᱦᱚᱲ ᱥᱟᱶᱛᱮ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ, ᱱᱩᱠᱩ ᱱᱩᱭ ᱪᱮᱛᱟᱱ ᱨᱮ ᱡᱟᱦᱟᱸ ᱵᱷᱚᱨᱥᱟ ᱠᱟᱛᱮᱫ ᱞᱮ ᱛᱟᱦᱮᱸ ᱠᱟᱱ ᱫᱚ, ᱱᱩᱭ ᱪᱟᱞᱟᱣᱮᱱ ᱫᱚ ᱥᱮ ᱵᱚᱸᱜᱟ ᱛᱟᱞᱟᱭᱮᱱ ᱫᱚ, ᱱᱚᱣᱟ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱛᱤᱥ ᱦᱚᱸ ᱱᱩᱭᱟᱜ ᱡᱟᱦᱟᱸ ᱮᱱᱮᱢ ᱠᱚ, ᱱᱚᱣᱟ ᱛᱤᱥ ᱦᱚᱸ ᱵᱟᱭ ᱦᱤᱲᱤᱧ ᱫᱟᱲᱮᱭᱟᱜᱼᱟ᱾ ᱟᱨ ᱱᱩᱭᱟᱜ ᱡᱟᱦᱟᱸ ᱮᱱᱮᱢ ᱠᱚ, ᱱᱚᱣᱟ ᱠᱚ ᱤᱫᱤ ᱠᱟᱛᱮ ᱢᱟᱹᱡᱷᱤ ᱯᱟᱨᱜᱟᱱᱟ ᱫᱚ ᱞᱟᱦᱟᱜ ᱮ ᱪᱮᱥᱴᱟᱭᱟ᱾ ᱟᱹᱰᱤ ᱫᱩᱠ ᱟᱹᱭᱠᱟᱹᱜ ᱠᱟᱱᱟ᱾ ᱛᱮᱦᱮᱧ 14/9/2022 ᱳᱭ 4 ᱵᱟᱡᱟᱜ ᱥᱮᱫ ᱠᱷᱚᱵᱚᱨ ᱧᱟᱢ ᱮᱱᱟ ᱡᱮ ᱫᱷᱚᱱᱮᱥᱣᱚᱨ ᱴᱩᱰᱩ ᱫᱚ ᱵᱟᱹᱱᱩᱜ ᱜᱮᱭᱟ᱾ ᱱᱚᱣᱟ ᱟᱸᱡᱚᱢ ᱥᱟᱶ ᱥᱟᱶᱛᱮ ᱢᱟᱱᱮ ᱦᱚᱲᱢᱚ ᱛᱤ ᱡᱟᱸᱜᱟ ᱞᱟᱜᱟᱲ ᱞᱩᱠᱩᱲᱮᱱ ᱞᱮᱠᱟ ᱟᱹᱭᱠᱟᱹᱣ ᱮᱱᱟ᱾ ᱪᱮᱫᱟᱜ ᱥᱮ ᱫᱷᱚᱱᱮᱥᱣᱚᱨ ᱴᱩᱰᱩ ᱜᱚᱢᱠᱮ ᱫᱚ ᱢᱤᱫ ᱞᱮᱠᱟᱛᱮ ᱜᱟᱹᱠᱷᱩᱲ ᱚᱱᱚᱞᱤᱭᱟᱹᱭ ᱛᱟᱦᱮᱸ ᱠᱟᱱᱟ᱾ ᱚᱱᱟ ᱥᱟᱶ ᱥᱟᱶᱛᱮ ᱩᱱᱤ ᱫᱚ ᱜᱟᱹᱠᱷᱩᱲ ᱥᱚᱢᱟᱡᱽ ᱫᱚᱨᱚᱫᱤᱭᱟᱹᱭ ᱛᱟᱦᱮᱸ ᱠᱟᱱᱟ, ᱥᱚᱢᱟᱡᱽ ᱥᱩᱥᱟᱹᱨᱤᱭᱟᱹᱭ ᱛᱟᱦᱮᱸ ᱠᱟᱱᱟ᱾ ᱱᱚᱰᱮ ᱫᱚᱠᱠᱷᱤᱱ ᱵᱟᱸᱠᱩᱲᱟ ᱚᱱᱚᱞᱤᱭᱟᱹ ᱜᱟᱶᱛᱟ ᱥᱟᱶ ᱦᱚᱸ ᱡᱚᱯᱲᱟᱣ ᱮ ᱛᱟᱦᱮᱸ ᱠᱟᱱᱟ ᱟᱨ ᱨᱟᱱᱤᱵᱟᱸᱫᱷ ᱵᱞᱚᱠ ᱯᱟᱨᱜᱟᱱᱟ ᱞᱮᱠᱟ ᱛᱮᱦᱚᱸ ᱩᱱᱤ ᱫᱚ ᱟᱹᱰᱤ ᱫᱤᱱᱮ ᱠᱟᱹᱢᱤ ᱟᱹᱜᱩ ᱟᱠᱟᱫᱼᱟ᱾ ᱚᱱᱟ ᱥᱟᱶ ᱥᱟᱶᱛᱮ ᱢᱤᱫ ᱥᱟᱶᱛᱮ 2014 ᱥᱟᱞ ᱨᱮ ᱫᱩᱲᱩᱵ ᱧᱟᱯᱟᱢ ᱠᱟᱛᱮ ᱮᱠᱚᱛᱟ ᱢᱚᱧᱪᱚ ᱞᱮ ᱵᱮᱨᱮᱫ ᱞᱮᱫᱼᱟ᱾ ᱩᱱᱤ ᱫᱚ ᱮᱠᱚᱛᱟ ᱢᱚᱧᱪᱚ ᱥᱟᱶ ᱦᱚᱸ ᱟᱹᱰᱤ ᱛᱟᱱᱟᱜ ᱡᱚᱯᱲᱟᱣ ᱛᱟᱦᱮᱸ ᱠᱟᱱᱟ᱾ ᱮᱵᱚᱝ ᱱᱤᱛ ᱫᱷᱟᱹᱵᱤᱡ ᱦᱚᱸ ᱩᱱᱤ ᱫᱚ ᱮᱠᱚᱛᱟ ᱢᱚᱧᱪᱚ ᱨᱮᱱ ᱠᱟᱹᱢᱤᱭᱟᱹ ᱞᱮᱠᱟᱛᱮ ᱠᱟᱹᱢᱤ ᱟᱹᱜᱩ ᱟᱠᱟᱫᱼᱟ᱾ ᱚᱱᱚᱞᱤᱭᱟᱹ ᱠᱚᱦᱚᱸ ᱩᱱᱤ ᱫᱚ ᱜᱚᱲᱚ ᱟᱠᱟᱫ ᱠᱚᱣᱟᱭ, ᱩᱫᱽᱜᱟᱹᱣ ᱮ ᱮᱢ ᱟᱠᱟᱫ ᱠᱚᱣᱟ᱾ ᱟᱨ ᱱᱚᱝᱠᱟ ᱠᱟᱛᱮ ᱟᱵᱚ ᱥᱚᱢᱟᱡᱽ ᱨᱮᱱᱟᱜ, ᱥᱟᱶᱛᱟ ᱨᱮᱱᱟᱜ ᱫᱟᱹᱵᱤ ᱠᱚ ᱞᱟᱹᱭᱛᱮ ᱵᱞᱚᱠ ᱰᱮᱯᱩᱴᱮᱥᱚᱱ ᱥᱮ ᱥᱟᱵ ᱰᱤᱵᱷᱤᱥᱚᱱ SDO office ᱨᱮ ᱰᱮᱯᱩᱴᱮᱥᱚᱱ, ᱢᱮᱱᱢᱟ ᱰᱤᱥᱴᱨᱤᱠᱴ ᱨᱮᱱᱟᱜ ᱰᱮᱯᱩᱴᱮᱥᱚᱱ ᱠᱚᱨᱮ ᱟᱡ ᱫᱚ ᱞᱟᱦᱟ ᱛᱷᱚᱠ ᱨᱮᱜᱮ ᱛᱟᱦᱮᱸ ᱠᱟᱱᱟ᱾ ᱤᱱᱟᱹ ᱥᱟᱶ ᱥᱟᱶᱛᱮ ᱨᱮᱸᱜᱮᱡ ᱚᱨᱮᱡ ᱦᱚᱲ ᱠᱚ ᱟᱵᱚᱨᱮᱱ ᱡᱟᱦᱟᱱᱟᱜ ᱯᱷᱨᱚᱢ ᱠᱚ ᱡᱩᱫᱤ ᱵᱟᱠᱚ ᱯᱷᱤᱞᱟᱯ ᱫᱟᱲᱮᱭᱟᱜᱼᱟ ᱥᱮ ᱡᱟᱦᱟᱱᱟᱜ ᱮᱴᱠᱮᱴᱚᱬᱮ ᱨᱮᱠᱚ ᱯᱟᱲᱟᱣ ᱞᱮᱱᱠᱷᱟᱱ ᱥᱚᱸᱜᱮ ᱛᱮ ᱩᱱᱤ ᱫᱚ ᱫᱟᱹᱲ ᱥᱩᱨᱚᱜ ᱠᱟᱱ ᱛᱟᱦᱮᱸᱫᱼᱟ᱾ ᱚᱱᱟ ᱞᱮᱠᱟᱛᱮ ᱢᱮᱱ ᱜᱟᱱᱚᱜᱼᱟ, ᱩᱱᱤ ᱫᱚ ᱟᱭᱟᱜ ᱡᱤᱭᱚᱱ ᱫᱚ ᱥᱚᱢᱟᱡᱽ ᱨᱮᱱᱟᱜ ᱵᱷᱟᱹᱞᱟᱹᱭ ᱠᱟᱹᱢᱤ ᱨᱮᱜᱮ ᱵᱤᱛᱟᱹᱣ ᱟᱹᱜᱩ ᱟᱠᱟᱫᱼᱟᱭ᱾ ᱛᱮᱦᱮᱧ ᱩᱱᱤ ᱟᱵᱚ ᱠᱚ ᱛᱟᱞᱟᱨᱮ ᱵᱟᱹᱱᱩᱜᱮᱭᱟ, ᱱᱚᱣᱟ ᱞᱟᱹᱭᱛᱮ ᱛᱟᱢᱟᱢ ᱥᱚᱢᱟᱡᱽ ᱨᱮᱱ ᱦᱚᱲ ᱫᱩᱠ ᱠᱚ ᱟᱹᱭᱠᱟᱹᱣᱮᱫᱼᱟ, ᱚᱱᱟ ᱥᱟᱶᱛᱮ ᱫᱩᱠ ᱮ ᱥᱚᱫᱚᱨᱮᱫᱼᱟ᱾ ᱫᱚᱠᱠᱷᱤᱱ ᱵᱟᱸᱠᱩᱲᱟ ᱥᱟᱱᱛᱟᱲᱤ ᱚᱱᱚᱞᱤᱭᱟᱹ ᱜᱟᱶᱛᱟ ᱥᱟᱶ ᱥᱟᱶᱛᱮ ᱫᱩᱠ ᱮ ᱥᱚᱫᱚᱨᱮᱫᱼᱟ All India Santali Writers Association᱾ Bharat ᱡᱟᱠᱟᱛ ᱢᱟᱹᱡᱷᱤ ᱯᱟᱨᱜᱟᱱᱟ ᱛᱚᱛᱷᱟ ᱟᱹᱫᱤᱵᱟᱹᱥᱤ ᱮᱠᱚᱛᱟ ᱢᱚᱧᱪᱮᱨ রূপকার পাঁচটা কমিউনিটিকে যে রানীবাঁধ ব্লকের তৈরি করেছিল ধনেশ্বর বাবু এবং আমি সহযোগিতায় ছিলাম। এই নিয়ে আমাদের আদিবাসী একতা মঞ্চ তৈরি হয়েছিল। প্রতিটি মানুষকে তার যে, মানে, তার যে চিন্তাভাবনা, মানে, প্রত্যেককে একত্রিত করে আমাদের আদিবাসী সংগ্রামটাকে এগিয়ে যাওয়ার লক্ষ্যে তার অপূরণীয় ক্ষতি হলো আমাদের। আগামী দিনে এই অপূরণীয় ক্ষতিকে আমরা কীভাবে স্মারক করে কীভাবে এগিয়ে যাব, এটার জন্য আমাদের খুবই একটা দুর্বলতার দিক। তো তাকে পাথেয় করে আমরা আগামী দিনে আমরা এই তার যে অসম্পূর্ণ কাজকে আমরা সম্পূর্ণ করব। আদিবাসী একতা মঞ্চের খাতড়া মহকুমা কমিটির সভাপতি আমি তপন কুমার সর্দার। আমাদের আদিবাসী একতা মঞ্চের সম্পাদক মাননীয় ধনেশ্বর টুডু মহাশয়, গতকাল তিনি আমাদের ছেড়ে না ফেরার দেশে চলে গেলেন এবং তৎসহ ভারত জাকাত মাঝি পারগানা মহলের একজন গুরুত্বপূর্ণ পদাধিকারী ব্যক্তি ছিলেন। আদিবাসী সমাজ দরদি, আদিবাসীদের বিভিন্ন সমস্যা, আদিবাসীদের নানান জটিলতাগুলোর মোকাবিলার ক্ষেত্রে ওনার অনবদ্য অবদান ছিল এবং সর্বোপরি একজন মানে আদিবাসী দরদি মানুষ, আদিবাসীদের পাশে থাকা মানুষ, একেবারে মানে গ্রাম স্তর থেকে, ফিল্ড স্তর থেকে যিনি কর্মসূচিতে অংশগ্রহণ করতেন, মানুষকে নিয়ে, মানুষের অভাব অভিযোগে তিনি পাশে থাকতেন। আজকে সত্যিই বলতে বাধ্য হচ্ছি যে আদিবাসী একতা মঞ্চের যে সাংগঠনিক কর্মকর্তা হিসাবে তিনিই ছিলেন প্রথম ব্যক্তি, বা সমগ্র আদিবাসী জাতিগুলোকে সমন্বয় সাধনের মাধ্যমে যে একতা গড়ে তোলা, সেই একতা গড়ে তোলার ক্ষেত্রে তিনি কিন্তু অনবদ্য ছিলেন। আজকে আমরা সাময়িকভাবে ওনার এই আকস্মিক মৃত্যুতে আমরা শোকাহত, মর্মাহত। সমাজসেবীদের কাছে একটা বিরাট বড় ক্ষতি এবং সমাজের অপূরণীয় ক্ষতি বলে আমরা নিজেরা আপাতত মনে করছি। তো আমরা চেষ্টা করব তার, ধনেশ্বর বাবুর যে অপূরণীয় কাজ, সেই অপূরণীয় কাজকে আমরা অবশ্যই চেষ্টা করব পূরণ করবার। আর সমস্ত আদিবাসী ভাই বোন বা সমস্ত আদিবাসী জাতিগোষ্ঠীগুলো যদি আমরা পূর্বের মতো একক থাকি, তাহলে নিশ্চয়ই তার অপূর্ণ কাজকে পূর্ণ করতে পারবো বলে মনে হয়। সকল বাঁকুড়া জেলার পিছিয়ে পড়া এলাকার সমাজের জন্য যিনি সব ধর্মের, সব বর্ণের মানুষের সহযোগিতার পাশে দাঁড়িয়েছেন, তার সবাইয়ের কাছে পরিচিত নাম মাননীয় ধনেশ্বর টুডু। যে কোনো সমাজের মানুষ তার কাছ বোঝার জন্য, কিছু শেখার জন্য এলে তিনি শুধু ভারতবর্ষ নয়, গোটা বিশ্বের ইতিহাস খুলে সাধারণ মানুষকে সেই বিষয়টি বুঝিয়ে যেতেন। আজ আমরা এমন একজন সমাজ নেতৃত্বকে হারালাম, আমরা খুবই দুঃখিত, মর্মাহত যে এই পিছিয়ে পড়া এলাকার উনি যে শ্রম দিয়ে মানুষকে একত্রিত করে রেখেছিলেন, আমরা হয়তো ওই ধরনের নেতা আর পাবো না। সমাজ এগিয়ে যাবে ঠিকই, কিন্তু এই ধরনের সমাজ সংস্কারকের মতো একজন ব্যক্তিত্বকে হারিয়ে আমরা খুব গভীর আচ্ছন্ন অবস্থায় আছি। তাই তার মৃত্যুতে আমরা শোকাহত, পরিবারের প্রতি সমবেদনা জানাচ্ছি এবং সামাজিকভাবে যাদের সঙ্গে তিনি ওতপ্রোত জড়িয়ে ছিলেন, সেই সব মানুষরা যেন আগামী দিনে এই সমাজটাকে আরও উন্নতির পথে নিয়ে যায়, এই কামনা করে তার আত্মার শান্তি কামনা করি। তিনি মরে গিয়েও যেন অমর থাকেন আমাদের মনের মাঝখানে, এটাই আমরা প্রার্থনা করি মঙ্গলময় ঈশ্বর ভগবান কাছে। ᱤᱱᱟᱹᱜᱮ ᱵᱟᱦᱨᱮ ᱫᱤᱥᱚᱢ ᱠᱷᱚᱱ ᱨᱩᱣᱟᱹᱲ ᱦᱮᱡ ᱠᱟᱱ, ᱱᱮᱯᱟᱞ ᱫᱤᱥᱚᱢ ᱠᱷᱚᱱ ᱨᱩᱣᱟᱹᱲ ᱠᱟᱛᱮ ᱚᱲᱟᱜ ᱤᱧ ᱥᱮᱴᱮᱨ ᱠᱟᱱᱟ ᱟᱨ ᱠᱷᱚᱵᱚᱨᱤᱧ ᱧᱟᱢ ᱠᱮᱫᱟ ᱡᱮ ᱵᱟᱝᱢᱟ ᱵᱟᱹᱱᱩᱭᱟ᱾ ᱪᱟᱞᱟᱜ ᱢᱟᱲᱟᱝ ᱨᱮᱜᱮᱧ ᱵᱟᱲᱟᱭ ᱠᱟᱱ ᱛᱟᱦᱮᱸᱫ ᱩᱱᱤ ᱫᱚ ᱠᱳᱞᱠᱟᱛᱟ ᱨᱮ ᱢᱮᱱᱟᱭᱟ᱾ ᱚᱱᱟ ᱞᱮᱠᱟᱛᱮ ᱤᱧ ᱟᱵᱚᱨᱮᱱ ᱡᱟᱦᱟᱸ ᱛᱤᱱᱟᱹᱜ ᱥᱟᱱᱛᱟᱲ ᱰᱟᱠᱛᱟᱨ ᱠᱚ ᱢᱮᱱᱟᱜᱼᱟ, ᱰᱟᱠᱛᱟᱨ ᱮᱥᱳᱥᱤᱭᱮᱥᱚᱱ ᱥᱟᱱᱟᱢ ᱠᱚ ᱞᱟᱹᱭᱟᱫ ᱠᱚ ᱛᱟᱦᱮᱸᱧ᱾ ᱟᱨ ᱚᱱᱠᱟ ᱞᱮᱠᱟ ᱠᱟᱛᱮ ᱮᱦᱚᱵ ᱦᱚᱸ ᱮᱦᱚᱵ ᱞᱮᱱᱟ, ᱚᱱᱟ ᱛᱟᱭᱚᱢ ᱤᱧᱤᱧ ᱪᱟᱞᱟᱣ ᱟᱠᱟᱱᱟ᱾ ᱛᱚ ᱨᱩᱣᱟᱹᱲ ᱦᱮᱡ ᱠᱟᱛᱮᱫ ᱡᱮ ᱱᱚᱝᱠᱟᱱᱟᱜ ᱠᱷᱚᱵᱚᱨᱤᱧ ᱟᱥᱚᱜᱼᱟ, ᱱᱚᱝᱠᱟ ᱫᱚ ᱵᱟᱝ ᱦᱩᱭ ᱞᱮᱱᱟ᱾ ᱢᱮᱱᱠᱷᱟᱱ ᱱᱤᱛᱚᱝ ᱩᱱᱤ ᱵᱟᱹᱱᱩᱭᱟᱭ, ᱡᱤᱭᱚᱱ ᱨᱮᱱᱟᱜ ᱢᱤᱫᱴᱮᱱ ᱦᱚᱨᱟ ᱜᱮ ᱠᱟᱱᱟ ᱱᱚᱣᱟ ᱦᱚᱨᱟ᱾ ᱪᱟᱞᱟᱜ ᱫᱚ ᱡᱚᱛᱚ ᱦᱚᱲ ᱜᱮ ᱦᱩᱭᱩᱜᱼᱟ, ᱛᱟᱭᱚᱢ ᱟᱨ ᱢᱟᱲᱟᱝ᱾ ᱢᱮᱱᱠᱷᱟᱱ ᱫᱷᱚᱱᱮᱥᱥᱚᱨ ᱵᱟᱹᱵᱩᱣᱟᱜ ᱪᱟᱞᱟᱣ ᱫᱚ ᱱᱚᱝᱠᱟ ᱢᱤᱫᱴᱮᱱ ᱴᱟᱴᱠᱟ ᱱᱚᱝᱠᱟ ᱦᱩᱭ ᱜᱚᱫᱚᱜᱼᱟ, ᱱᱚᱣᱟ ᱫᱚ ᱯᱟᱥᱮᱡ ᱚᱠᱚᱭ ᱦᱚᱸ ᱵᱟᱵᱚᱱ ᱟᱸᱥ ᱠᱟᱱ ᱛᱟᱦᱮᱸᱫ, ᱤᱧ ᱦᱚᱸ ᱵᱟᱝ᱾ ᱟᱫᱚ ᱚᱱᱟᱛᱮ ᱱᱚᱣᱟ ᱨᱟᱱᱤᱵᱟᱸᱫᱷ ᱵᱞᱚᱠ ᱨᱮᱱ ᱡᱟᱦᱟᱸ ᱛᱤᱱᱟᱹᱜ ᱜᱟᱱ ᱟᱵᱚ ᱟᱹᱫᱤᱵᱟᱹᱥᱤ ᱦᱚᱲ ᱢᱮᱱᱟᱜ ᱠᱚᱣᱟ, ᱥᱟᱱᱟᱢ ᱠᱚ ᱞᱟᱹᱜᱤᱫ ᱛᱮ ᱩᱱᱤ ᱞᱟᱹᱜᱤᱫᱚᱜ ᱠᱟᱱ ᱛᱟᱦᱮᱸᱫ ᱮ, ᱫᱟᱹᱲ ᱥᱩᱨᱩᱜᱚᱜ ᱠᱟᱱ ᱛᱟᱦᱮᱸᱫ, ᱞᱟᱹᱲᱦᱟᱹᱭ ᱠᱟᱱ ᱛᱟᱦᱮᱸᱫ᱾ ᱤᱧ ᱫᱷᱚᱱᱮᱥᱥᱚᱨ ᱵᱟᱹᱵᱩᱣᱟᱜ ᱩᱱᱤᱭᱟᱜ ᱜᱟᱹᱦᱤᱨ ᱟᱭᱟᱜ ᱵᱩᱡᱽ, ᱟᱭᱟᱜ ᱞᱟᱦᱟ ᱥᱮᱫ ᱪᱟᱞᱟᱜ ᱨᱮᱭᱟᱜ ᱡᱟᱦᱟᱸ ᱦᱩᱫᱤᱥ, ᱚᱱᱟ ᱟᱹᱰᱤ ᱢᱚᱡᱽ ᱩᱱᱤ ᱯᱟᱲᱦᱟᱣᱟᱱ ᱦᱚᱲ ᱛᱟᱦᱮᱸ ᱠᱟᱱᱟᱭ, ᱱᱚᱣᱟ ᱮᱞᱟᱠᱟ ᱨᱮᱱ ᱦᱚᱲᱮ ᱵᱟᱲᱟᱭ ᱦᱚᱪᱚ ᱠᱟᱫ ᱠᱚᱣᱟᱭ᱾ ᱟᱨ ᱚᱱᱟ ᱞᱮᱠᱟ ᱛᱮᱜᱮ ᱯᱟᱨᱥᱮᱱ ᱵᱞᱚᱠ ᱨᱮᱱ ᱯᱟᱨᱜᱟᱱᱟ ᱦᱚᱸᱭ ᱛᱟᱦᱮᱸ ᱠᱟᱱᱟᱭ᱾ ᱟᱨ ᱚᱱᱟ ᱞᱮᱠᱟᱛᱮ ᱤᱧ ᱢᱟᱱᱮ ᱟᱹᱰᱤ ᱢᱟᱨᱟᱝ ᱢᱤᱫᱴᱮᱱ ᱤᱧ ᱦᱚᱸ ᱟᱨ ᱱᱚᱣᱟ ᱮᱞᱟᱠᱟ ᱨᱮᱱ ᱦᱚᱲ ᱞᱟᱹᱲᱦᱟᱹᱭᱤᱡ ᱦᱚᱲ ᱠᱚ ᱟᱫ ᱠᱮᱫᱮᱭᱟ᱾ ᱟᱫᱚ ᱱᱤᱝᱠᱟᱹᱱᱟᱜ ᱡᱚᱦᱚᱜ ᱱᱚᱝᱠᱟᱱ ᱞᱟᱹᱲᱦᱟᱹᱭᱟᱱ ᱦᱚᱲ, ᱵᱩᱫ ᱟᱹᱠᱤᱞᱟᱱ ᱦᱚᱲ, ᱥᱟᱱᱟᱢ ᱥᱮᱫ ᱫᱤᱥ ᱦᱩᱫᱤᱥ ᱠᱟᱛᱮ ᱦᱚᱲ ᱟᱹᱭᱩᱨ ᱠᱟᱱ ᱦᱚᱲ ᱟᱹᱰᱤ ᱠᱚᱢ, ᱟᱹᱰᱤ ᱠᱚᱢ᱾ ᱟᱫᱚ ᱱᱚᱣᱟᱛᱮ ᱱᱚᱣᱟ ᱨᱟᱱᱤᱵᱟᱸᱫᱷ ᱵᱞᱚᱠ ᱛᱮᱦᱮᱧ ᱟᱹᱰᱤ ᱴᱩᱣᱟᱹᱨᱮᱱ ᱞᱮᱠᱟᱭ ᱵᱩᱡᱷᱟᱹᱣ ᱮᱫᱟ᱾ ᱥᱟᱱᱟᱢ ᱡᱟᱹᱛ ᱨᱮᱱᱟᱜ ᱟᱹᱰᱤ ᱢᱟᱨᱟᱝ ᱠᱷᱚᱛᱤ ᱦᱩᱭᱱᱟ᱾ ᱪᱮᱥᱴᱟ ᱞᱮᱫᱟ ᱟᱞᱮ ᱠᱚᱦᱚᱸ, ᱡᱟᱦᱟᱸᱭ ᱠᱚ ᱠᱷᱚᱵᱚᱨ ᱞᱮ ᱧᱟᱢ ᱠᱮᱫᱟ ᱩᱱ ᱥᱚᱢᱚᱭ, ᱡᱟᱦᱟᱸ ᱛᱤᱱᱟᱹᱜ ᱠᱟᱹᱣᱰᱤ ᱜᱚᱲᱚ ᱥᱚᱯᱚᱦᱚᱫ ᱟᱞᱮ ᱡᱟᱦᱟᱸ ᱞᱮᱠᱟ ᱞᱮ ᱫᱟᱲᱮ ᱠᱟᱫᱟ ᱚᱱᱠᱟ ᱞᱮ ᱮᱢ ᱠᱟᱫᱟ᱾ ᱮᱱᱛᱮ ᱨᱮᱦᱚᱸ ᱩᱱᱤ ᱫᱚ ᱪᱟᱞᱟᱣᱤᱡ ᱫᱚᱭ ᱪᱟᱞᱟᱣᱮᱱ ᱜᱮᱭᱟ, ᱢᱮᱱᱠᱷᱟᱱ ᱡᱚᱛᱚ ᱠᱷᱚᱱᱟᱜ ᱡᱟᱦᱟᱸ ᱫᱚ ᱫᱩᱠ ᱨᱮᱭᱟᱜ, ᱡᱮ ᱨᱟᱱᱤᱵᱟᱸᱫᱷ ᱵᱞᱚᱠ ᱮᱞᱟᱠᱟ ᱢᱚᱛᱚ ᱫᱚ ᱵᱟᱝ, ᱜᱚᱴᱟ ᱵᱟᱸᱠᱩᱲᱟ ᱡᱮᱞᱟ ᱥᱮ ᱥᱩᱨ ᱥᱩᱯᱩᱨ ᱡᱮᱞᱟ ᱠᱚᱦᱚᱸ ᱱᱩᱭᱮ ᱩᱢᱩᱞ ᱠᱟᱫ ᱠᱚ ᱛᱟᱦᱮᱸᱫ ᱦᱚᱲ ᱠᱚ, ᱟᱹᱫᱤᱵᱟᱹᱥᱤ ᱦᱚᱲ, ᱛᱟᱭᱚᱢ ᱟᱠᱟᱱ ᱦᱚᱲ, ᱡᱟᱦᱟᱸᱭ ᱠᱚᱫᱚ ᱟᱹᱭᱤᱱ ᱵᱟᱠᱚ ᱵᱩᱡᱟ, ᱡᱟᱦᱟᱸᱭ ᱠᱚᱫᱚ ᱮᱲᱮ ᱦᱚᱪᱚᱜ ᱠᱟᱱᱟ, ᱡᱟᱦᱟᱸᱭ ᱠᱚᱫᱚ ᱠᱚ ᱥᱤᱵᱟᱹᱲ ᱦᱚᱪᱚᱜ ᱠᱟᱱᱟ, ᱡᱟᱦᱟᱸᱭ ᱠᱚᱫᱚ ᱞᱮᱵᱮᱫ ᱞᱟᱹᱰᱩ ᱦᱚᱪᱚᱜ ᱠᱟᱱᱟ ᱠᱚ᱾ ᱛᱤᱨᱮᱜᱮ ᱩᱱᱤ ᱫᱚ ᱠᱷᱚᱵᱚᱨᱮ ᱧᱟᱢ ᱠᱟᱫᱟ, ᱚᱸᱰᱮ ᱜᱮ ᱫᱟᱹᱲ ᱥᱮᱴᱮᱨ ᱠᱟᱱᱟᱭ᱾ ᱚᱯᱷᱤᱥ ᱨᱮ, ᱟᱫᱟᱞᱚᱛ ᱨᱮ, ᱡᱚᱛᱚ ᱡᱟᱭᱜᱟ ᱨᱮ ᱢᱤᱫᱴᱟᱝ ᱪᱮᱞᱮᱧᱡᱽ ᱮᱫ ᱛᱟᱦᱮᱸᱫ, ᱞᱟᱹᱲᱦᱟᱹᱭᱮᱫ ᱛᱟᱦᱮᱸᱫ᱾ ᱚᱱᱠᱟᱱ ᱦᱚᱲ ᱫᱚ ᱯᱟᱞᱮᱱ ᱛᱤᱥ ᱠᱚ ᱨᱟᱠᱟᱵ ᱦᱤᱡᱩᱜᱼᱟ ᱪᱚᱝ ᱵᱟᱝ ᱪᱚᱠᱚ ᱨᱟᱠᱟᱵ ᱦᱤᱡᱩᱜ, ᱢᱮᱱᱠᱷᱟᱱ ᱛᱮᱦᱮᱧ ᱫᱚ ᱟᱹᱰᱤ ᱦᱟᱭᱛᱟ ᱦᱩᱭᱛᱩ ᱵᱩᱡᱷᱟᱹᱜ ᱠᱟᱱᱟ᱾ ᱛᱮᱦᱮᱧ ᱱᱚᱣᱟ ᱴᱚᱴᱷᱟ ᱠᱚᱨᱮᱱ, ᱱᱚᱣᱟ ᱫᱟᱣᱨᱟᱜ ᱠᱚᱨᱮᱱ ᱦᱚᱲ ᱴᱩᱣᱟᱹᱨᱮᱱ ᱞᱮᱠᱟ ᱠᱚ ᱟᱴᱠᱟᱨ ᱫᱟ᱾ ᱢᱮᱱᱠᱷᱟᱱ ᱪᱟᱞᱟᱜ ᱫᱚ ᱦᱩᱭᱩᱜ ᱜᱮᱭᱟ᱾ ᱱᱚᱣᱟ ᱫᱚ ᱟᱹᱰᱤ ᱫᱩᱠ ᱨᱮᱭᱟᱜ᱾ ᱟᱫᱚ ᱛᱟᱭᱚᱢ ᱫᱟᱨᱟᱢ ᱫᱤᱱ ᱠᱟᱹᱢᱤ ᱫᱚᱠᱚ ᱠᱟᱹᱢᱤᱭᱟ, ᱦᱚᱲ ᱚᱱᱠᱟ ᱠᱚ ᱨᱟᱠᱟᱵ ᱦᱤᱡᱩᱜᱼᱟ᱾ ᱟᱫᱚ ᱩᱱᱤ ᱞᱮᱠᱟ ᱚᱱᱠᱟᱱ ᱜᱩᱱᱟᱱ ᱦᱚᱲ ᱠᱚ ᱨᱟᱠᱟᱵ ᱦᱤᱡᱩᱜᱼᱟ ᱥᱮ ᱵᱟᱝ, ᱚᱱᱟ ᱫᱚ ᱦᱮᱸ ᱪᱚᱝ᱾ ᱛᱚ ᱩᱱᱤ ᱛᱮᱦᱮᱧ ᱪᱟᱞᱟᱣ ᱮᱱᱟ, ᱱᱚᱣᱟ ᱠᱷᱟᱹᱛᱤᱨ ᱛᱮ ᱟᱹᱰᱤ ᱟᱹᱰᱤ ᱫᱩᱠ᱾ ᱥᱟᱱᱟᱢ ᱦᱚᱲ ᱠᱚ ᱥᱟᱶᱛᱮ ᱤᱧ ᱦᱚᱸ ᱚᱱᱟ ᱫᱩᱠᱤᱧ ᱥᱚᱫᱚᱨ ᱮᱫᱟ᱾ এ জিনিস পূরণ হওয়ার নয়, এ জিনিস কখনোই পূরণ হবে না। তবে আমি রানীবাঁধ এলাকার সমস্ত শুভ বুদ্ধিসম্পন্ন মানুষদের কাছে অনুরোধ করব যে এই মানুষটা জীবনের শেষ বিন্দু পর্যন্ত, মানে শেষ দিন পর্যন্ত, মানে শেষ মুহূর্ত পর্যন্ত সমাজের জন্য কথা ভেবে গেছেন। যারা ছিলেন তাদের কাছ থেকে শুনছিলাম যে একটা মানুষ কী করে, পরিবারের জন্য ভাবেন, উনি সমাজের জন্য, মানে উনি যে সংগঠনটা করতেন সেই সংগঠন হয়তো পিছিয়ে পড়া মানুষরা যাতে করে তাদের যে দাবি দাওয়াগুলো, সেগুলো যাতে পূরণ হয়, সেই স্বপ্নটা পূরণ হয়, সেই কথা ভাবনা চিন্তা করে গেছেন। তো যারা যুক্ত আছি আমরা সবাই, বা আপনারা যারা যুক্ত আছেন, তাদেরকে বলবো যে ওনার যেমন চিন্তাভাবনাটা, মানে স্বপ্নটা যেন পূর্ণ হয়, উনি যে উদ্দেশ্যে মানুষের জীবনে, মানুষের জন্য কাজ করতে চেয়েছেন, সেটা যেন না বন্ধ হয়ে যায়। আরেকটা অনুরোধ করব যে আজকে তো অনেকেই তো ইচ্ছে থাকলেও আসতে পারেননি, তো যদি একটা ভালো দিন করে একটা শোক সভা করা যায়, আমি অনুরোধ করব রানীবাঁধ এলাকার সমস্ত শুভবুদ্ধি সম্পন্ন মানুষ যারা আছেন, ওনার যে চিন্তাভাবনাগুলো যেন আমাদের ছোটরাও জানতে পারেন এবং তার যে ভাবনা চিন্তাটা যেন কন্টিনিউ হয়। এই ᱢᱤᱫ ᱢᱟᱱᱮ ᱦᱩᱞᱜᱟᱹᱨᱤᱭᱟᱹ ᱞᱟᱹᱭ ᱜᱟᱱᱚᱜᱼᱟ᱾ ᱱᱚᱰᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱡᱟᱦᱟᱸᱭ ᱟᱹᱫᱤᱵᱟᱹᱥᱤ ᱠᱚᱣᱟᱜ ᱟᱱᱟᱴ ᱮᱴᱠᱮᱴᱚᱬᱮ ᱨᱮ ᱢᱟᱱᱮ ᱫᱟᱹᱲ ᱠᱷᱟᱸᱡᱚᱜ ᱠᱟᱱ ᱛᱟᱦᱮᱸᱫ, ᱱᱚᱝᱠᱟᱱ ᱢᱤᱫ ᱦᱩᱞᱜᱟᱹᱨᱤᱭᱟᱹ ᱵᱚ ᱟᱫ ᱠᱮᱫᱮᱭᱟ, ᱵᱚᱸᱜᱟ ᱛᱟᱞᱟ ᱟᱠᱟᱱ ᱟᱵᱚᱨᱮᱱ ᱫᱷᱚᱱᱮᱥᱚᱨ ᱫᱟ, ᱫᱷᱚᱱᱮᱥᱚᱨ ᱴᱩᱰᱩ᱾ ᱛᱚ ᱫᱷᱚᱱᱮᱥᱚᱨ ᱴᱩᱰᱩ ᱤᱫᱤ ᱠᱟᱛᱮ ᱢᱟᱱᱮ ᱞᱟᱹᱭᱛᱮ ᱵᱟᱝ ᱢᱩᱪᱟᱹᱫᱚᱜᱼᱟ ᱡᱮ ᱱᱚᱣᱟ ᱥᱚᱢᱟᱡᱽ ᱪᱮᱛᱟᱱ ᱥᱮ ᱛᱟᱢᱟᱢ ᱟᱹᱫᱤᱵᱟᱹᱥᱤ ᱠᱚ ᱪᱮᱛᱟᱱ ᱱᱩᱱᱟᱹᱜ ᱫᱟᱭᱟ ᱫᱩᱞᱟᱹᱲ ᱫᱚᱨᱚᱫ ᱛᱟᱦᱮᱸ ᱠᱟᱱ ᱛᱟᱭᱟ᱾ ᱟᱨ ᱚᱱᱟ ᱛᱟᱦᱮᱸ ᱠᱟᱱ ᱛᱟᱭ ᱛᱮᱜᱮ ᱡᱟᱹᱱᱤᱡ ᱥᱤᱧ ᱵᱟᱝ ᱧᱤᱫᱟᱹ ᱵᱟᱝ ᱡᱚᱢ ᱵᱟᱝ ᱧᱩ ᱵᱟᱝ ᱥᱟᱨᱟ ᱜᱷᱟᱹᱲᱤ ᱟᱹᱫᱤᱵᱟᱹᱥᱤ ᱠᱚᱣᱟᱜ ᱟᱱᱟᱴ ᱮᱴᱠᱮᱴᱚᱬᱮ ᱨᱮ ᱫᱟᱹᱲ ᱥᱩᱨᱩᱜ ᱠᱟᱱ ᱛᱟᱦᱮᱸᱫ᱾ ᱥᱟᱶ ᱥᱟᱶᱛᱮ ᱥᱟᱝᱜᱚᱴᱷᱚᱱᱤᱠ ᱠᱟᱹᱢᱤ ᱦᱚᱨᱟ ᱨᱮ ᱤᱧ ᱯᱟᱦᱴᱟ ᱠᱷᱚᱱ ᱢᱟᱱᱮ ᱫᱷᱚᱱᱮᱥᱚᱨ ᱫᱟᱣᱟᱜ ᱡᱟᱦᱟᱸ ᱜᱚᱲᱚ ᱥᱚᱯᱚᱦᱚᱫ, ᱚᱱᱟ ᱜᱚᱲᱚ ᱥᱚᱯᱚᱦᱚᱫ ᱫᱚ ᱛᱤᱥ ᱨᱮᱦᱚᱸ ᱵᱟᱝ ᱦᱟᱞᱟᱜᱼᱟ᱾ ᱥᱟᱶ ᱥᱟᱶᱛᱮ ᱩᱱᱤᱭᱟᱜ ᱡᱟᱦᱟᱸ ᱫᱤᱥ ᱦᱩᱫᱤᱥ, ᱚᱠᱛᱚ ᱱᱟᱹᱯᱤᱛ ᱫᱤᱥ ᱦᱩᱫᱤᱥ ᱫᱟᱫᱟ ᱞᱮᱠᱟᱜᱮ ᱢᱟᱱᱮ ᱥᱟᱢᱴᱟᱣ ᱟᱠᱟᱫᱤᱧᱟᱭ, ᱫᱤᱥ ᱦᱩᱫᱤᱥᱮ ᱪᱟᱞ ᱟᱠᱟᱣᱫᱤᱧᱟ᱾ ᱟᱨ ᱚᱠᱛᱚ ᱱᱟᱹᱯᱤᱛ ᱟᱭᱟᱜ ᱠᱷᱚᱡᱽ ᱨᱮ, ᱟᱭᱟᱜ ᱟᱱᱟᱴ ᱨᱮ ᱠᱷᱚᱡᱽ ᱨᱮ ᱤᱧᱤᱧ ᱫᱟᱹᱲ ᱥᱩᱨ ᱟᱠᱟᱱᱟ᱾ ᱥᱟᱶ ᱥᱟᱶᱛᱮ ᱥᱟᱱᱟᱢ ᱠᱚᱣᱟᱜ ᱜᱚᱲᱚ ᱥᱚᱯᱚᱦᱚᱫ ᱛᱮ ᱮᱵᱚᱝ ᱱᱚᱣᱟ ᱵᱤᱥᱮᱥ ᱠᱚᱨᱮ ᱨᱟᱱᱤᱵᱟᱸᱫᱷ ᱫᱟᱨᱣᱟᱜ ᱨᱮᱱ ᱥᱟᱱᱛᱟᱲ ᱥᱩᱫᱷᱩ ᱫᱚ ᱵᱟᱝ, ᱛᱟᱢᱟᱢ ᱟᱹᱫᱤᱵᱟᱹᱥᱤ ᱠᱚᱴᱷᱮᱱ ᱢᱤᱫᱴᱟᱝ ᱟᱹᱫᱤᱵᱟᱹᱥᱤ ᱵᱤᱨ ᱞᱮᱠᱟᱜᱮ ᱱᱩᱱ ᱫᱤᱱᱮ ᱛᱟᱦᱮᱸ ᱠᱟᱱᱟᱭ᱾ ᱩᱱᱤ ᱵᱚ ᱟᱫ ᱠᱮᱫᱮᱭᱟ, ᱱᱚᱣᱟ ᱫᱚ ᱥᱚᱢᱟᱡᱽ ᱨᱮᱱᱟᱜ ᱟᱹᱰᱤ ᱢᱟᱨᱟᱝ ᱠᱷᱚᱛᱤᱭᱮᱱᱟ᱾ ᱟᱨ ᱛᱮᱦᱮᱧᱟᱜ ᱫᱤᱱ ᱨᱮ ᱢᱤᱫᱴᱟᱝ ᱜᱮ ᱞᱟᱹᱭ ᱛᱮᱱᱟᱜ, ᱫᱷᱚᱱᱮᱥᱚᱨ ᱫᱟ ᱡᱟᱦᱟᱸ ᱛᱟᱲᱟᱢ ᱰᱟᱦᱟᱨ ᱛᱮ ᱛᱟᱲᱟᱢ ᱞᱮᱫᱟᱭ, ᱚᱱᱟ ᱛᱟᱲᱟᱢ ᱰᱟᱦᱟᱨ ᱟᱹᱣᱨᱤ ᱢᱩᱪᱟᱹᱫᱚᱜᱼᱟ᱾ ᱫᱷᱚᱱᱮᱥᱚᱨ ᱫᱟ ᱡᱟᱦᱟᱸ ᱠᱩᱠᱢᱩᱭ ᱧᱮᱞ ᱞᱮᱫᱟ, ᱚᱱᱟ ᱠᱩᱠᱢᱩ ᱵᱟᱝ ᱯᱩᱨᱟᱹᱣ ᱠᱟᱱᱟ᱾ ᱫᱷᱚᱱᱮᱥᱚᱨ ᱫᱟ ᱡᱟᱦᱟᱸ ᱠᱟᱹᱢᱤ ᱠᱚᱭ ᱥᱟᱵ ᱞᱮᱫᱟ, ᱚᱱᱟ ᱠᱚ ᱠᱟᱹᱢᱤ ᱵᱟᱝ ᱯᱩᱨᱟᱹᱣ ᱠᱟᱱᱟ᱾ ᱚᱱᱟ ᱠᱚ ᱯᱩᱨᱟᱹᱣ ᱨᱮᱱᱟᱜ ᱥᱟᱱᱟᱢ ᱠᱚᱛᱮ ᱵᱚᱱ ᱨᱤᱠᱟᱹᱭᱟ᱾ ᱱᱚᱣᱟ ᱜᱮ ᱛᱮᱦᱮᱧᱟᱜ ᱫᱤᱱ ᱨᱮ᱾